ᱛᱚᱵᱮ ᱱᱤᱛᱚᱜ ᱫᱚ ᱥᱟᱹᱵᱷᱤ ᱠᱟ ᱵᱟᱦᱟᱞᱤ ᱵᱚᱱ ᱮᱦᱚᱵ ᱞᱮᱜᱮ᱾ ᱛᱚᱵᱮ ᱢᱤᱫ ᱢᱤᱫ ᱦᱚᱲ ᱠᱟᱛᱮ ᱦᱤᱡᱩᱜ ᱛᱟᱵᱚᱱ ᱯᱮ᱾ ᱚᱠᱚ ᱛᱚᱵᱮ, ᱫᱮᱱ ᱩᱰᱩᱠ ᱛᱟᱢ᱾ ᱮ ᱥᱟᱦᱮᱵ, ᱟᱫᱚ ᱪᱮᱫ ᱤᱧ ᱩᱰᱩᱠᱟ? ᱮ ᱱᱟ, ᱥᱟᱨᱴᱤᱯᱷᱤᱠᱮᱴ ᱩᱰᱩᱠ ᱛᱟᱢ᱾ ᱥᱟᱨᱴᱤᱯᱷᱤᱠᱮᱴ, ᱮᱴᱟᱜ ᱫᱚ ᱟᱞᱚᱢ ᱵᱩᱡᱟ᱾ ᱮ ᱥᱟᱦᱮᱵ, ᱯᱟᱲᱦᱟᱣ ᱫᱚ ᱟᱭᱢᱟ ᱜᱤᱧ ᱯᱟᱲᱦᱟᱣ ᱠᱟᱫᱟ, ᱟᱫᱚ ᱥᱟᱨᱴᱤᱯᱷᱤᱠᱮᱴ ᱫᱚ ᱵᱟᱹᱧ ᱟᱹᱜᱩ ᱠᱟᱫᱟ, ᱤᱧ ᱡᱟᱶᱟᱭ ᱴᱷᱮᱡ ᱜᱮ ᱢᱮᱱᱟᱜᱼᱟ᱾ ᱪᱮᱞᱮᱭᱟ ᱵᱚᱠᱟ, ᱚᱠᱚᱨ ᱛᱟᱭ ᱱᱩᱭᱟᱜ ᱥᱟᱨᱴᱤᱯᱷᱤᱠᱮᱴ? ᱱᱩᱭᱟᱜ ᱥᱟᱨᱴᱤᱯᱷᱤᱠᱮᱴ ᱩᱰᱩᱠ ᱛᱟᱭ ᱢᱮ, ᱚᱠᱚᱨ? ᱥᱟᱨ, ᱵᱟᱹᱧ ᱮᱢᱟᱣ ᱯᱮᱭᱟ᱾ ᱱᱤᱭᱟᱹ ᱥᱟᱨᱴᱤᱯᱷᱤᱠᱮᱴ ᱤᱭᱟᱹᱛᱮᱧ ᱠᱩᱥᱤ ᱟᱠᱟᱣᱫᱮᱭᱟ, ᱟᱨ ᱯᱮ ᱠᱚᱭᱤᱧ ᱠᱟᱱᱟ ᱵᱚᱞᱮ? ᱵᱟᱹᱧ ᱮᱢᱚᱜᱼᱟ᱾ ᱦᱮᱸ ᱪᱟᱰᱨᱟ, ᱪᱮᱫ ᱵᱟᱢ ᱤᱢᱟᱹᱧᱟ? ᱟᱪᱟᱨᱟᱢ ᱥᱮ ᱪᱮᱫ ᱚᱱᱟ ᱫᱚ? ᱟᱪᱟᱨᱟᱹᱧ ᱥᱮ ᱪᱤᱠᱟᱹᱭᱟ, ᱚᱱᱟ ᱫᱚ ᱤᱧ ᱜᱤᱧ ᱵᱟᱰᱟᱭᱟ᱾ ᱡᱟᱶᱟᱭ ᱵᱟᱹᱜᱤᱭᱟᱹᱧ ᱞᱟᱹᱜᱤᱫ ᱵᱚᱞᱮ, ᱛᱤᱥ ᱨᱮᱦᱚᱸ ᱵᱟᱹᱧ ᱮᱢᱟᱢᱟ᱾ ᱦᱮᱸ ᱢᱟ, ᱚᱱᱟ ᱥᱟᱨᱴᱤᱯᱷᱤᱠᱮᱴ ᱦᱚᱸ ᱤᱫᱤ ᱛᱟᱦᱮᱱ ᱢᱮ᱾ ᱤᱧ ᱫᱚ ᱟᱞᱮ ᱚᱲᱟᱜ ᱤᱧ ᱪᱟᱞᱟᱜ ᱠᱟᱱᱟ᱾ ᱵᱟᱝ, ᱵᱟᱝ, ᱟᱞᱚᱢ ᱪᱟᱞᱟᱜ᱾ ᱦᱟᱯᱳᱭ, ᱦᱟᱯᱳᱭ, ᱟᱞᱚᱢ ᱪᱟᱞᱟᱜ᱾ ᱦᱚᱸᱜᱼᱚᱭ ᱩᱰᱩᱠᱮᱫ ᱠᱟᱹᱱᱟᱹᱧ᱾ ᱮ ᱥᱟᱦᱮᱵ, ᱦᱚᱸᱜᱼᱚᱭ, ᱦᱚᱸᱜᱼᱚᱭ ᱧᱮᱞ ᱛᱟᱭ ᱯᱮ᱾ ᱮᱭᱟ, ᱱᱚᱣᱟ ᱫᱚ ᱥᱟᱨᱴᱤᱯᱷᱤᱠᱮᱴ ᱠᱟᱱᱟ? ᱱᱚᱣᱟ ᱢᱟ 5 ᱠᱞᱟᱥ ᱯᱷᱮᱞ ᱴᱤᱥᱤ ᱠᱟᱱ᱾ ᱦᱮᱸ? 5 ᱠᱞᱟᱥ ᱯᱷᱮᱞ? ᱤᱧ ᱢᱟ ᱮᱱᱴᱟᱨ ᱯᱟᱥ ᱮ ᱞᱟᱹᱭ ᱠᱟᱣᱫᱤᱧ ᱛᱟᱦᱮᱸᱫ᱾ ᱦᱮᱸ ᱢᱟ, ᱟᱢ ᱫᱚ ᱚᱪᱚᱜᱚᱜ ᱢᱮ, ᱮᱴᱟᱜᱤᱡ ᱩᱠᱩᱨᱤᱡ? ᱦᱮᱸ ᱥᱟᱨ, ᱤᱧ ᱠᱟᱱ ᱜᱤᱭᱟᱹᱧ ᱮᱴᱟᱜᱤᱡ᱾ ᱪᱮᱫ ᱧᱩᱛᱩᱢ ᱛᱟᱢ? ᱮᱴᱟᱜᱤᱡ ᱥᱚᱨᱮᱱ᱾ ᱧᱩᱛᱩᱢ ᱞᱟᱹᱭ ᱛᱟᱢ, ᱧᱩᱛᱩᱢ, ᱮᱴᱟᱜᱤᱡ ᱫᱚ ᱵᱟᱝ᱾ ᱥᱟᱨ, ᱱᱩᱭᱟᱜ ᱧᱩᱛᱩᱢ ᱫᱚ ᱮᱴᱟᱜᱤᱡ ᱥᱚᱨᱮᱱ᱾ ᱫᱷᱩᱨᱭᱟ, ᱪᱮᱫ ᱞᱮᱠᱟᱱ ᱧᱩᱛᱩᱢ? ᱦᱮᱸ ᱢᱟ, ᱩᱰᱩᱠ ᱛᱟᱢ᱾ ᱦᱮᱸ ᱥᱟᱨ, ᱟᱞᱚ ᱛᱮ ᱤᱱᱟᱹᱜ ᱫᱚᱢ ᱞᱟᱡᱟᱣ ᱦᱚᱪᱚᱧᱟ, ᱢᱮᱱᱟᱜ ᱛᱤᱧ ᱜᱮᱭᱟ᱾ ᱟᱫᱚ ᱰᱷᱮᱨᱤᱧ ᱯᱟᱲᱦᱟᱣ ᱟᱠᱟᱫᱟ ᱥᱮ ᱠᱚᱢ, ᱵᱟᱹᱧ ᱵᱟᱲᱟᱭᱟ᱾ ᱚᱠᱚᱨ, ᱧᱮᱞ ᱞᱮᱛᱟᱢ ᱜᱤᱧ, ᱛᱤᱱᱟᱹᱜ ᱮᱢ ᱯᱟᱲᱦᱟᱣ ᱟᱠᱟᱱᱟ? ᱯᱟᱲᱦᱟᱣ ᱫᱚ ᱟᱭᱢᱟ ᱜᱤᱧ ᱯᱟᱲᱦᱟᱣ ᱟᱠᱟᱱᱟ᱾ ᱮᱱᱛᱮ ᱨᱮᱫᱚᱧ ᱯᱟᱥ ᱠᱟᱱ ᱜᱮᱭᱟ ᱯᱷᱟᱥᱴ ᱰᱤᱵᱷᱤᱡᱚᱱ ᱛᱮ᱾ ᱢᱮᱴᱨᱤᱠ ᱜᱮᱪᱚ ᱵᱟᱹᱧ ᱯᱟᱨᱚᱢ ᱫᱟᱲᱮᱭᱟᱜ ᱠᱟᱱ᱾ ᱳᱨᱮ ᱵᱟᱯ ᱨᱮ, ᱟᱹᱰᱤ ᱠᱷᱟᱛᱨᱮ ᱪᱚ ᱟᱢ ᱫᱚ ᱢᱮᱴᱨᱤᱠ ᱫᱚᱢ ᱫᱚᱱ ᱛᱟᱵ ᱠᱮᱫᱟ᱾ ᱟᱹᱰᱤ ᱵᱮᱥ᱾ ᱦᱮᱸ ᱥᱟᱨ, ᱟᱹᱰᱤ ᱞᱟᱹᱴᱩᱧ ᱧᱮᱞᱚᱜ ᱠᱟᱱ ᱛᱟᱦᱮᱸᱫ ᱛᱚ, ᱚᱱᱟ ᱛᱮᱠᱚ ᱫᱚᱱ ᱛᱟᱵ ᱦᱚᱪᱚ ᱠᱤᱫᱤᱧᱟ ᱡᱚᱛᱚ ᱠᱞᱟᱥ᱾ ᱮᱭ, ᱦᱟᱸᱰᱮ ᱨᱮ ᱡᱚᱵᱮ ᱠᱟᱨ ᱠᱷᱟᱡ ᱫᱚ ᱪᱮᱫ? ᱤᱧ ᱥᱚᱸᱜᱮ ᱛᱟᱦᱮᱱ ᱯᱮ ᱫᱟᱲᱮᱭᱟᱜᱼᱟ? ᱠᱟᱭᱨᱟ ᱱᱟᱞᱟ ᱴᱟᱴᱤ ᱯᱷᱟᱴᱟᱢ ᱜᱮ᱾ ᱟᱨᱮ ᱢᱟᱛᱟᱞ, ᱱᱚᱣᱟ ᱫᱚ ᱮᱠᱮᱱ ᱟᱭᱳ ᱦᱚᱲ ᱞᱟᱹᱜᱤᱫ ᱠᱟᱱᱟ᱾ ᱫᱷᱩᱨ, ᱟᱭᱳ ᱦᱚᱲ ᱞᱟᱹᱜᱤᱫ? ᱪᱮᱫ ᱤᱧ ᱪᱟᱣᱞᱮ ᱵᱟᱹᱧ ᱦᱟᱹᱴᱤᱧ ᱫᱟᱲᱮᱭᱟᱜᱼᱟ ᱥᱮ ᱪᱮᱫ? ᱮᱱᱦᱚᱸ ᱥᱟᱹᱵᱤᱠᱟ ᱫᱚ ᱮᱠᱮᱱ ᱟᱭᱳ ᱦᱚᱲ ᱵᱟᱠᱷᱨᱟ ᱠᱟᱱᱟ, ᱵᱟᱵᱟ ᱦᱚᱲ ᱞᱟᱹᱜᱤᱫ ᱫᱚ ᱵᱟᱝ᱾ ᱮᱭ ᱪᱩᱯ! ᱢᱤᱫᱴᱮᱡ ᱟᱭᱳ ᱦᱚᱲ ᱦᱚᱸ ᱢᱮᱴᱨᱤᱠ ᱵᱟᱠᱚ ᱯᱟᱥ ᱟᱠᱟᱫᱟ᱾ ᱤᱧ ᱜᱮ ᱡᱚᱛᱚ ᱠᱷᱚᱡ ᱯᱟᱲᱦᱟᱜ ᱠᱚᱲᱟ ᱫᱚ, ᱤᱧ ᱜᱮ ᱱᱚᱣᱟ ᱨᱤᱧ ᱦᱩᱭᱩᱜᱼᱟ᱾ ᱢᱮᱱ ᱩᱰᱩᱠᱚᱜ ᱢᱮ ᱱᱚᱰᱮ ᱠᱷᱚᱡ, ᱟᱢ ᱵᱟᱠᱷᱨᱟ ᱫᱚ ᱱᱚᱣᱟ ᱫᱚ ᱵᱟᱝ ᱠᱟᱱᱟ᱾ ᱡᱩᱫᱤ ᱤᱧ ᱵᱟᱯᱮ ᱮᱞᱟᱣ ᱞᱤᱫᱤᱧ ᱱᱚᱣᱟ ᱥᱮᱵᱤᱠᱟ ᱵᱟᱠᱷᱨᱟ ᱛᱮ, ᱛᱚᱵᱮ ᱡᱚᱛᱚ ᱦᱚᱲᱤᱧ ᱧᱮᱞ ᱯᱮᱭᱟ ᱜᱮ ᱦᱟᱺᱰᱤ ᱛᱮᱞᱟᱝ ᱡᱮᱨᱮᱫ ᱜᱚᱡ ᱯᱮᱭᱟ᱾ What happened? This is my name is ᱢᱟᱛᱟᱞ ᱵᱚᱦᱚᱜ᱾ ᱟᱹᱰᱤ ᱠᱷᱟᱛᱨᱤᱭᱟ ᱤᱝᱞᱤᱥ ᱛᱮ ᱵᱟᱲᱟᱭ ᱠᱟᱱ, ᱢᱤᱫᱴᱮᱡ ᱥᱟᱦᱮᱵ ᱦᱚᱸ ᱵᱟᱠᱚ ᱵᱩᱡᱷᱟᱹᱣ ᱞᱮᱫᱟ᱾ ᱪᱮᱫ ᱠᱚ ᱵᱩᱡᱷᱟᱹᱣᱮᱭᱟ ᱱᱩᱠᱩ ᱫᱚ? ᱡᱚᱛᱚ ᱦᱚᱲ ᱜᱷᱩᱥ ᱮᱢ ᱠᱟᱛᱮ ᱠᱚ ᱵᱚᱞᱚ ᱠᱟᱱᱟ, ᱱᱚᱠᱨᱤ ᱠᱚ ᱧᱟᱢ ᱠᱟᱫᱟ᱾ ᱟᱫᱚ ᱚᱠᱟ ᱠᱷᱚᱡ ᱠᱚ ᱵᱩᱡᱟ? ᱤᱧ ᱪᱮᱫ ᱵᱟᱹᱧ ᱵᱟᱰᱟᱭᱟ? ᱡᱚᱛᱚ ᱰᱤᱥᱤ ᱥᱟᱦᱮᱵ ᱠᱚ ᱦᱚᱦᱚ ᱠᱚᱯᱮ, ᱡᱚᱛᱚ ᱵᱟᱹᱧ ᱵᱷᱟᱜᱟᱣ ᱪᱟᱵᱟ ᱟᱠᱟᱫ ᱠᱚ᱾ ᱫᱩ ᱦᱚᱦᱚ ᱠᱚᱯᱮ, ᱫᱩ᱾ ᱮᱭ, ᱱᱩᱭ ᱦᱟᱱᱛᱮ ᱤᱫᱤᱭᱮ ᱯᱮ ᱥᱮ, ᱱᱩᱭ ᱢᱟᱛᱟᱞ ᱦᱟᱱᱛᱮ ᱤᱫᱤᱭᱮ ᱯᱮ, ᱦᱟᱱᱛᱮ ᱨᱮ ᱪᱟᱯᱟᱫ ᱜᱤᱰᱤ ᱜᱚᱫ ᱠᱟᱭ ᱯᱮ᱾ ᱡᱩᱫᱤ ᱯᱮ ᱤᱫᱤ ᱠᱤᱫᱤᱧ ᱜᱮ, ᱢᱤᱫᱴᱮᱡ ᱠᱟᱛᱮ ᱞᱟᱝ ᱢᱚᱪᱲᱟᱣ ᱜᱚᱡ ᱪᱟᱵᱟ ᱯᱮᱭᱟ᱾ ᱢᱟᱥᱮ ᱡᱚᱴᱮᱫᱤᱧ ᱯᱮ᱾